ᱦᱮᱞᱳ, ᱚᱠᱟᱨᱮ ᱢᱮᱱᱟᱢᱟ ᱯᱚᱴᱚᱢ? ᱦᱤᱡᱩᱜ ᱵᱮᱱ ᱫᱮᱞᱟᱭᱟ᱾ ᱨᱚᱝᱜᱚ ᱦᱚᱸ ᱨᱤᱭᱟᱹᱣ ᱛᱚᱨᱟᱭᱟ᱾ ᱥᱚᱸᱜᱮ ᱛᱮᱜᱮ ᱦᱤᱡᱩᱜ ᱵᱮᱱ, ᱦᱳᱭ᱾ ᱦᱮᱞᱳ, ᱦᱮᱸ ᱭᱟ, ᱪᱟᱞᱟᱜ ᱠᱟᱱᱟᱞᱤᱧ ᱦᱟᱸᱜ ᱭᱟ᱾ ᱨᱚᱝᱜᱚ ᱦᱚᱸᱭ ᱨᱤᱭᱟᱹᱣ ᱛᱚᱨᱟᱭᱮᱫᱮᱭᱟ ᱦᱟᱸᱜ᱾ ᱥᱚᱸᱜᱮ ᱛᱮᱜᱮ ᱞᱤᱧ ᱪᱟᱞᱟᱜᱼᱟ, ᱦᱳᱭ᱾ ᱴᱷᱤᱠ ᱜᱮᱭᱟ ᱛᱚᱵᱮ, ᱩᱥᱟᱹᱨᱟ ᱦᱤᱡᱩᱜ ᱵᱮᱱ᱾ ᱛᱟᱺᱜᱤ ᱨᱮᱞᱤᱧ ᱛᱟᱦᱮᱱᱟ᱾ ᱛᱤᱨᱮᱭᱟᱢ ᱦᱮᱡ ᱠᱟᱱᱟ ᱞᱚᱴᱚ? ᱵᱟᱹᱜᱤᱭᱟᱫ ᱞᱤᱧᱟ ᱵᱟᱝ? ᱥᱚᱸᱜᱮ ᱥᱚᱸᱜᱮ ᱵᱚ ᱦᱮᱡ ᱠᱚᱜᱼᱟ ᱥᱮ? ᱮᱱᱟᱱ ᱨᱮᱜᱮᱧ ᱦᱮᱡ ᱠᱟᱱᱟ ᱤᱧ ᱫᱚ᱾ ᱤᱧ ᱞᱟᱦᱟ ᱨᱮᱵᱚ ᱠᱟᱛᱷᱟ ᱟᱠᱟᱫᱟ, ᱩᱥᱟᱹᱨᱟ ᱚᱸᱰᱮ ᱵᱚ ᱧᱟᱯᱟᱢᱟ᱾ ᱢᱟ ᱛᱚᱵᱮ ᱞᱚᱴᱚ, ᱞᱟᱹᱭ ᱛᱟᱵᱚᱱ ᱢᱮ, ᱪᱮᱫ ᱯᱷᱳᱱ ᱠᱟᱛᱮᱢ ᱦᱚᱦᱚ ᱟᱠᱟᱫ ᱞᱤᱧᱟ? ᱟᱢᱜᱮᱢ ᱦᱮᱡ ᱞᱟᱦᱟ ᱟᱠᱟᱱ ᱛᱟᱵᱚᱱᱟ᱾ ᱪᱮᱫ ᱯᱨᱳᱜᱨᱟᱢ ᱮᱢ ᱞᱟᱜᱟᱣ ᱟᱠᱟᱫ ᱛᱟᱵᱚᱱᱟ, ᱞᱟᱹᱭ ᱢᱮ ᱟᱢᱜᱮ᱾ ᱠᱟᱛᱷᱟ ᱫᱚ ᱱᱚᱣᱟ ᱦᱩᱭᱩᱜ ᱠᱟᱱᱟ ᱭᱟ, ᱛᱮᱦᱮᱧ ᱡᱟᱛᱨᱟ ᱦᱩᱭᱩᱜ ᱠᱟᱱᱟ, ᱚᱸᱰᱮ ᱵᱚᱱ ᱪᱟᱞᱟᱜᱼᱟ ᱡᱟᱛᱨᱟ ᱧᱮᱞ᱾ ᱥᱩᱠᱨᱤ ᱡᱤᱞ ᱪᱟᱠᱷᱱᱟ ᱦᱩᱭᱩᱜᱼᱟ ᱟᱨ ᱵᱚᱛᱚᱞ ᱯᱟᱹᱣᱨᱟᱹ ᱵᱚᱱ ᱧᱩᱭᱟ ᱟᱨ ᱡᱟᱛᱨᱟ ᱵᱚᱱ ᱧᱮᱞᱟ᱾ ᱴᱷᱤᱠ ᱜᱮ ᱛᱚᱵᱮ ᱯᱚᱴᱚ ᱫᱟᱢ ᱢᱮᱱ ᱠᱮᱫᱟ ᱭᱟ᱾ ᱡᱟᱛᱨᱟ ᱵᱚᱱ ᱧᱮᱞᱟ ᱟᱨ ᱥᱩᱠᱨᱤ ᱡᱤᱞ ᱵᱚᱱ ᱪᱟᱠᱷᱱᱟ ᱟᱨ ᱵᱚᱛᱚᱞ ᱯᱟᱹᱣᱨᱟᱹ ᱵᱚᱱ ᱧᱩᱭᱟ᱾ ᱤᱱᱟᱹ ᱠᱷᱟᱱ ᱜᱮ ᱡᱟᱛᱨᱟ ᱵᱚᱱ ᱧᱮᱞ ᱥᱮᱛᱟᱜ ᱩᱛᱟᱹᱨᱟ᱾ ᱴᱷᱤᱠ ᱜᱮᱭᱟ ᱭᱟ, ᱛᱚᱵᱮ ᱫᱮᱞᱟ ᱵᱚᱱ᱾ ᱚᱠᱛᱚ ᱨᱮᱵᱚ ᱥᱮᱴᱮᱨ ᱞᱮᱱᱠᱷᱟᱡ ᱡᱟᱛᱨᱟ ᱩᱥᱟᱹᱨᱟ ᱵᱚᱱ ᱧᱮᱞᱟ᱾ ᱟᱨ ᱵᱚᱛᱚᱞ ᱯᱟᱹᱣᱨᱟᱹ, ᱥᱩᱠᱨᱤ ᱡᱤᱞ ᱪᱟᱠᱷᱱᱟ, ᱟᱹᱰᱤ ᱢᱚᱡᱽ ᱵᱩᱡᱷᱟᱹᱜᱼᱟ ᱭᱟ᱾ ᱫᱮᱞᱟ ᱵᱚᱱ ᱛᱚᱵᱮ᱾ ᱟᱹᱰᱤ ᱠᱟᱡᱟᱠ ᱧᱮᱞᱚᱜ ᱠᱟᱱᱟ ᱯᱚᱴᱚ ᱫᱟ᱾ ᱫᱮᱞᱟ᱾ ᱱᱤᱛ ᱜᱮᱵᱚ ᱪᱟᱞᱟᱜᱼᱟ᱾ ᱛᱤᱱᱟᱹᱜ ᱦᱚᱲ ᱠᱚ ᱦᱮᱡ ᱠᱟᱱᱟ, ᱧᱮᱞ ᱠᱚ ᱢᱮᱥᱮ᱾ ᱮᱠᱫᱚᱢ ᱨᱟᱹᱥᱠᱟᱹ ᱜᱮ ᱵᱩᱡᱷᱟᱹᱜ ᱠᱟᱱᱟ᱾ ᱟᱹᱰᱤ ᱢᱚᱡᱽ ᱭᱟ, ᱵᱟᱵᱮᱱ ᱨᱤᱭᱟᱹᱣ ᱫᱤᱧ ᱛᱟᱦᱮᱸᱜ ᱭᱟ᱾ ᱡᱟᱛᱨᱟ ᱧᱮᱞ ᱟᱹᱜᱩ ᱠᱤᱫᱤᱧᱟ, ᱛᱤᱱᱟᱹᱜ ᱢᱚᱡᱽ ᱵᱩᱡᱷᱟᱹᱜ ᱠᱟᱱᱟ, ᱮᱠᱫᱚᱢ ᱡᱤᱭᱟᱹᱲ ᱜᱮ ᱵᱩᱡᱷᱟᱹᱜ ᱠᱟᱱᱟ ᱭᱟ᱾ ᱥᱟᱹᱨᱤᱜᱮ ᱴᱷᱤᱠ ᱜᱮᱠᱚ ᱧᱮᱞᱚᱜ ᱠᱟᱱᱟ ᱭᱟ, ᱟᱹᱰᱤ ᱢᱚᱡᱽ ᱵᱩᱡᱷᱟᱹᱜ ᱠᱟᱱᱟ ᱮᱸᱜᱟᱛᱮ᱾ ᱟᱨ ᱵᱟᱝᱠᱷᱟᱭᱟ ᱟᱵᱚ ᱦᱚᱸ ᱮᱱᱮᱡᱼᱟ ᱛᱚ, ᱟᱵᱚ ᱦᱚᱸ ᱢᱤᱫ ᱫᱚᱢ ᱵᱚ ᱮᱱᱮᱡ ᱞᱮᱱ ᱜᱮ᱾ ᱛᱤᱱᱟᱹᱜ ᱛᱟᱜᱽᱲᱟ ᱵᱚ ᱮᱱᱮᱡ ᱫᱟᱲᱮᱭᱟᱜᱼᱟ ᱥᱮ ᱵᱟᱝ ᱩᱱᱠᱩ ᱞᱮᱠᱟ᱾ ᱟᱹᱰᱤ ᱛᱟᱜᱽᱲᱟ ᱠᱚ ᱮᱱᱮᱡ ᱠᱟᱱᱟ ᱩᱱᱠᱩ ᱮᱠᱫᱚᱢ᱾ ᱦᱚᱲ ᱦᱚᱸ ᱟᱹᱰᱤ ᱥᱟᱸᱜᱮ ᱜᱮ ᱧᱮᱞᱚᱜ ᱠᱟᱱᱟ ᱠᱚ᱾ ᱚᱠᱟ ᱞᱮᱠᱟ ᱠᱚ ᱫᱚᱱ ᱫᱟ ᱢᱤᱫ ᱫᱚᱢ ᱛᱮ᱾ ᱟᱵᱚ ᱦᱚᱸᱵᱚ ᱫᱚᱱ ᱞᱮᱜᱟᱭᱟ᱾ ᱫᱮᱞᱟ᱾ ᱴᱷᱤᱠ ᱜᱮ ᱢᱮᱱᱫᱟ ᱯᱚᱴᱚ ᱫᱟ, ᱟᱵᱚ ᱦᱚᱸᱵᱚ ᱮᱱᱮᱡ ᱞᱮᱜᱟ ᱥᱮ, ᱩᱱᱠᱩ ᱞᱮᱠᱟ ᱵᱚ ᱮᱱᱮᱡ ᱫᱟᱲᱮᱭᱟᱜᱼᱟ ᱥᱮ ᱵᱟᱝ? ᱱᱤᱦᱟᱹᱛ ᱵᱚ ᱮᱱᱮᱡ ᱜᱮᱭᱟ᱾ ᱦᱮᱸ ᱭᱟ, ᱯᱚᱴᱚ ᱟᱨ ᱨᱚᱝᱜᱚ ᱟᱹᱰᱤ ᱠᱟᱡᱟᱠ ᱵᱚ ᱮᱱᱮᱡ ᱠᱟᱱᱟ ᱭᱟ᱾ ᱡᱩᱛ ᱪᱮᱫ ᱜᱮᱭᱟ ᱵᱮᱱ ᱭᱟ ᱟᱵᱮᱱ ᱦᱚᱸ, ᱮᱠᱫᱚᱢ ᱵᱷᱟᱜᱮ ᱜᱮᱵᱮᱱ ᱠᱚᱭᱚᱜ ᱮᱱᱮᱡ ᱠᱟᱱᱟ ᱭᱟ᱾ ᱟᱹᱰᱤ ᱵᱮᱥ ᱵᱩᱡᱷᱟᱹᱣ ᱦᱚᱪᱚᱭᱮᱫᱟ ᱥᱟᱞᱟ, ᱩᱱᱠᱩ ᱞᱮᱠᱟ ᱜᱮᱵᱚ ᱮᱱᱮᱡ ᱠᱟᱱᱟ ᱟᱵᱚ ᱦᱚᱸ ᱭᱟ, ᱮᱠᱫᱚᱢ ᱛᱮ᱾ ᱦᱮᱸ ᱫᱟᱫᱟ, ᱟᱹᱰᱤ ᱢᱚᱡᱽ ᱵᱚ ᱮᱱᱮᱡ ᱠᱟᱱᱟ ᱭᱟ᱾ ᱟᱹᱰᱤ ᱡᱷᱟᱠᱟᱥ ᱤᱧ ᱫᱚᱧ ᱵᱩᱡᱽ ᱫᱟ, ᱛᱟᱞᱟᱨᱤᱧ ᱥᱟᱵ ᱠᱟᱱᱟ ᱥᱮ, ᱟᱹᱰᱤ ᱡᱷᱟᱠᱟᱥ ᱤᱧ ᱵᱩᱡᱷᱟᱹᱣ ᱫᱟᱭᱟ᱾ ᱟᱹᱰᱤ ᱢᱚᱡᱽ ᱤᱧ ᱮᱱᱮᱡ ᱠᱟᱱᱟ ᱵᱚ, ᱮᱠᱫᱚᱢ ᱨᱟᱹᱥᱠᱟᱹ ᱫᱚ ᱵᱩᱜᱤᱭᱟ ᱵᱟᱝ, ᱨᱟᱹᱥᱠᱟᱹ ᱠᱷᱚᱱ ᱢᱟᱨᱟᱝ ᱫᱚ ᱪᱮᱫ ᱦᱚᱸ ᱵᱟᱹᱱᱩᱜᱼᱟ ᱭᱟ᱾ ᱦᱮᱸ ᱫᱟᱫᱟ, ᱱᱤᱛ ᱫᱚ ᱤᱱᱟᱹᱜ ᱫᱚᱵᱚ ᱮᱱᱮᱡ ᱭᱟ, ᱮᱱᱮᱡ ᱞᱟᱸᱜᱟᱭᱮᱱᱟᱹᱧ ᱤᱧ ᱫᱚ᱾ ᱠᱟᱹᱴᱤᱡ ᱵᱚ ᱡᱤᱨᱟᱹᱣ ᱞᱮᱱ ᱜᱮ, ᱥᱮᱛᱟᱜ ᱦᱚᱸ ᱥᱮᱛᱟᱜ ᱮᱱᱟ ᱱᱤᱛ ᱫᱚ᱾ ᱱᱤᱛ ᱫᱚ ᱛᱚᱵᱮ ᱫᱮᱞᱟ ᱵᱚ ᱚᱲᱟᱜ ᱛᱮᱭᱟ, ᱚᱲᱟᱜ ᱛᱮ ᱱᱤᱛ ᱫᱚᱵᱚ ᱪᱟᱞᱟᱜᱼᱟ᱾ ᱦᱮᱸ᱾ ᱤᱧ ᱦᱚᱸ ᱛᱚᱵᱮ ᱫᱟ ᱚᱲᱟᱜ ᱛᱤᱧ ᱪᱟᱞᱟᱜ ᱭᱟ, ᱵᱟᱠᱷᱟᱡ ᱚᱲᱟᱜ ᱨᱮᱠᱚ ᱮᱜᱮᱨᱤᱧᱟ, ᱤᱧ ᱵᱟᱵᱟᱭ ᱴᱷᱮᱸᱜᱟ ᱵᱟᱱᱛᱮ ᱞᱟᱜᱟᱣᱤᱧᱟ᱾ ᱢᱟ ᱛᱚᱵᱮ ᱯᱚᱴᱚ, ᱟᱢ ᱫᱚ ᱛᱟᱦᱮᱱ ᱢᱮᱭᱟ, ᱤᱧ ᱦᱚᱧ ᱪᱟᱞᱟᱣ ᱞᱮᱱ ᱜᱮ ᱚᱲᱟᱜ ᱛᱮ᱾ ᱱᱤᱛ ᱫᱚ ᱛᱚᱵᱮᱧ ᱜᱤᱛᱤᱡ ᱞᱮᱱ ᱜᱮᱭᱟ, ᱞᱟᱸᱜᱟᱣ ᱠᱟᱹᱱᱟᱹᱧ ᱧᱤᱫᱟᱹ ᱡᱟᱛᱨᱟ ᱧᱮᱞ ᱛᱮ᱾ ᱴᱮᱸᱰᱟᱨ ᱠᱟᱛᱮ ᱜᱤᱧ ᱡᱟᱹᱯᱤᱫ ᱞᱮᱜᱮ ᱤᱧ ᱫᱚ᱾ ᱮ ᱥᱟᱨᱵᱟᱨᱤ, ᱤᱱᱟᱹᱧ ᱡᱟᱹᱯᱤᱫ ᱠᱮᱫᱟ ᱭᱟ᱾ ᱦᱟᱯᱳᱭ ᱜᱟᱛᱮ, ᱦᱟᱯᱳᱭ᱾ ᱵᱷᱤᱰᱤᱭᱳ ᱯᱮ ᱧᱮᱞᱮᱫ ᱛᱟᱞᱮᱭᱟ, ᱪᱮᱱᱮᱞ ᱞᱟᱭᱤᱠ, ᱥᱟᱵᱥᱠᱨᱟᱭᱤᱵ ᱟᱨ ᱵᱮᱞ ᱵᱚᱴᱚᱢ ᱦᱚᱸ ᱚᱛᱟ ᱛᱟᱨᱟᱭ ᱯᱮ᱾ ᱢᱟ ᱛᱚᱵᱮ ᱡᱚᱦᱟᱨ᱾